ᱥᱮᱨᱮᱧ ᱱᱟᱢᱵᱟᱨ 2, ᱢᱟᱹᱥᱤᱭᱟᱜ ᱨᱟᱡᱽ ᱚᱡᱚᱜ ᱵᱟᱦᱟ᱾ ᱪᱮᱫ ᱤᱭᱟᱹᱛᱮ ᱯᱨᱚᱡᱟᱹᱛ ᱠᱚᱠᱚ ᱜᱩᱞᱢᱟᱞᱟᱣ ᱮᱫᱟ ᱟᱨ ᱦᱚᱲ ᱠᱚᱫᱚ ᱟᱹᱣᱲᱤᱭᱟᱜ ᱠᱚ ᱯᱚᱱᱛᱷᱟᱭᱮᱫᱟ? ᱫᱷᱟᱹᱨᱛᱤ ᱨᱮᱱ ᱨᱟᱯᱟᱡᱽ ᱠᱚᱠᱚ ᱦᱩ ᱞᱮᱫ ᱠᱟᱱᱟ ᱟᱨ ᱢᱩᱠᱷᱤᱭᱟᱹ ᱠᱚ ᱱᱚᱣᱟ ᱢᱮᱱ ᱠᱟᱛᱮ ᱢᱤᱫ ᱢᱚᱛ ᱠᱟᱛᱮ ᱯᱨᱚᱵᱷᱩ ᱟᱨ ᱩᱱᱤ ᱨᱮᱱ ᱚᱡᱚᱜᱤᱡ ᱵᱤᱨᱩᱫᱷ ᱠᱚ ᱥᱟᱞᱦᱟᱭᱮᱫᱟ᱾ ᱫᱮᱞᱟ ᱵᱚᱱ ᱩᱱᱠᱤᱱᱟᱜ ᱛᱚᱞ ᱵᱚᱱ ᱨᱟᱪᱟᱜ ᱛᱚᱯᱟᱜ ᱢᱟ, ᱩᱱᱠᱤᱱᱟᱜ ᱟᱨᱟᱲ ᱟᱵᱚ ᱠᱷᱚᱱ ᱵᱚᱱ ᱪᱟᱯᱟᱫ ᱜᱤᱰᱤ ᱠᱟᱜ ᱢᱟ᱾ ᱥᱮᱨᱢᱟ ᱨᱮ ᱫᱩᱲᱩᱵ ᱟᱠᱟᱱᱤᱡ ᱫᱚᱭ ᱞᱟᱸᱫᱟᱭᱮᱫᱟ᱾ ᱯᱨᱚᱵᱷᱩ ᱫᱚᱭ ᱥᱤᱲᱟᱹᱣ ᱟᱠᱚ ᱠᱟᱱᱟ᱾ ᱠᱷᱟᱱ ᱤᱫᱨᱤ ᱢᱚᱱ ᱛᱮ ᱜᱟᱞᱢᱟᱨᱟᱣ ᱟᱠᱚ ᱠᱟᱱᱟ ᱟᱨ ᱨᱟᱸᱜᱟᱣ ᱠᱟᱛᱮ ᱠᱮᱠᱞᱮᱥᱮᱫ ᱠᱚᱣᱟ᱾ ᱤᱧ ᱜᱮᱪᱚᱝ ᱤᱧᱟᱜ ᱥᱚᱱᱚᱛ ᱵᱩᱨᱩ ᱥᱤᱭᱳᱱ ᱨᱮ ᱤᱧ ᱨᱮᱱ ᱨᱟᱡᱟᱧ ᱵᱟᱦᱟᱞ ᱠᱟᱫᱮ᱾ ᱯᱨᱚᱵᱷᱩᱣᱟᱜ ᱟᱹᱱᱤᱧ ᱞᱟᱹᱭ ᱰᱟᱢ ᱰᱟᱦᱮᱭᱟ᱾ ᱩᱱᱤ ᱫᱚᱭ ᱢᱮᱛᱟᱫᱤᱧᱟᱹ, ᱟᱢ ᱫᱚᱢ ᱤᱧ ᱨᱮᱱ ᱦᱚᱯᱚᱱ ᱠᱟᱱᱟ, ᱛᱤᱦᱤᱧ ᱜᱮ ᱤᱧ ᱫᱚ ᱟᱢᱤᱧ ᱡᱟᱱᱟᱢ ᱟᱠᱟᱫ ᱢᱮᱭᱟ᱾ ᱤᱧ ᱠᱚᱭᱮᱧ ᱢᱮ ᱟᱨ ᱤᱧ ᱫᱚ ᱟᱢ ᱡᱟᱹᱛ ᱡᱟᱹᱛ ᱠᱚᱨᱮᱱ ᱟᱹᱭᱫᱟᱹᱨᱤᱭᱟᱹᱱᱤᱡ ᱟᱨ ᱜᱚᱴᱟ ᱫᱷᱟᱹᱨᱛᱤ ᱨᱮᱱ ᱢᱟᱹᱞᱤᱠᱤᱧ ᱵᱮᱱᱟᱣ ᱢᱮᱭᱟ᱾ ᱟᱢ ᱫᱚ ᱩᱱᱠᱩ ᱢᱮᱲᱦᱮᱫ ᱴᱷᱮᱸᱜᱟ ᱛᱮᱢ ᱪᱟᱞᱟᱣ ᱵᱟᱱᱟᱣ ᱠᱚᱣᱟ, ᱠᱩᱝᱠᱟᱹᱞᱟ ᱵᱷᱟᱡᱟᱱ ᱞᱮᱠᱟᱢ ᱯᱚᱥᱟᱜ ᱜᱮᱡᱮᱨ ᱠᱚᱣᱟ᱾ ᱟᱨ ᱱᱤᱛᱚᱜ, ᱮ ᱨᱟᱯᱟᱡᱽ ᱠᱚ, ᱟᱹᱠᱤᱞ ᱪᱮᱫ ᱡᱚᱝ ᱯᱮ, ᱮ ᱫᱷᱟᱹᱨᱛᱤ ᱨᱮᱱ ᱵᱤᱪᱟᱹᱨ ᱠᱚ, ᱪᱮᱦᱟᱣᱜ ᱯᱮ᱾ ᱵᱚᱛᱚᱨ ᱟᱛᱮ ᱯᱨᱚᱵᱷᱩ ᱥᱮᱵᱟᱣᱟᱭ ᱯᱮ, ᱛᱷᱟᱨ ᱛᱷᱟᱨᱟᱣ ᱛᱮ ᱩᱱᱤᱭᱟᱜ ᱡᱟᱸᱜᱟ ᱪᱚᱣᱟᱜ ᱯᱮ᱾ ᱦᱚᱯᱚᱱᱟᱜ ᱦᱩᱠᱩᱢ ᱠᱚ ᱫᱚᱦᱚᱭ ᱯᱮ, ᱡᱮᱢᱚᱱ ᱟᱞᱚᱭ ᱤᱫᱨᱤ ᱟᱨ ᱟᱞᱚᱭ ᱱᱚᱥᱴᱚ ᱯᱮ ᱢᱟ᱾ ᱮᱱᱛᱮ ᱩᱱᱤ ᱫᱚᱭ ᱤᱫᱨᱤ ᱜᱚᱫᱚᱜ ᱜᱮᱭᱟ᱾ ᱵᱚᱨᱟᱱ ᱜᱮᱭᱟ ᱠᱚ ᱩᱱᱠᱩ ᱚᱠᱚᱭ ᱩᱱᱤ ᱨᱮᱠᱚ ᱦᱤᱨᱞᱟᱹᱜ ᱠᱟᱱ᱾